ᱛᱮᱦᱮᱧ ᱟᱹᱰᱤ ᱦᱚᱲ ᱠᱚ ᱞᱟᱹᱭᱮᱫ ᱛᱟᱦᱮᱱᱟ ᱠᱤ ᱛᱤᱥ ᱩᱰᱩᱠᱚᱜᱼᱟ, ᱮᱱᱛᱮ ᱨᱮᱦᱚᱸ ᱛᱤᱱᱟᱹᱜ ᱫᱤᱱ ᱠᱚ ᱛᱟᱦᱮᱸ ᱫᱟᱲᱮᱭᱟᱜᱼᱟ? ᱱᱤᱛᱚᱝ ᱡᱟᱦᱟᱸ ᱯᱮ ᱞᱮᱴ ᱮᱱᱟ᱾ ᱡᱚᱦᱟᱨ ᱜᱮ ᱥᱟᱱᱟᱢ ᱠᱚ᱾ ᱛᱮᱦᱮᱧ ᱫᱚ ᱜᱟᱹᱰᱤ ᱪᱮᱛᱟᱱ ᱠᱷᱚᱱ ᱵᱷᱤᱰᱤᱭᱳᱧ ᱥᱴᱟᱨᱴ ᱮᱜᱼᱟ᱾ ᱠᱟᱛᱷᱟ ᱫᱚ ᱚᱱᱠᱟ ᱠᱟᱱᱟ ᱠᱤ ᱛᱮᱦᱮᱧ ᱞᱮ ᱪᱟᱞᱟᱜ ᱠᱟᱱᱟ ᱡᱟᱢᱥᱮᱫᱽᱯᱩᱨ, ᱟᱨ ᱯᱟᱹᱪᱷᱞᱟᱹ ᱨᱮ ᱟᱹᱰᱤ ᱜᱟᱱ ᱜᱮ ᱢᱮᱱᱟᱜ ᱞᱮᱭᱟ᱾ ᱦᱟᱭ ᱦᱮᱞᱳ ᱠᱚ ᱡᱚᱛᱚ ᱦᱚᱲ ᱞᱟᱹᱭ ᱛᱟᱵᱚᱱ ᱯᱮ᱾ ᱵᱟᱝ ᱜᱮ, ᱱᱩᱠᱩ ᱫᱚ ᱡᱚᱛᱚ ᱦᱚᱲ ᱠᱚ ᱞᱟᱡᱟᱜ ᱠᱟᱱᱟ, ᱴᱷᱤᱠ ᱜᱮᱭᱟ᱾ ᱠᱷᱩᱫᱤᱨᱟᱢ ᱦᱟᱸᱥᱫᱟ ᱢᱮᱱᱟᱭᱟ᱾ ᱛᱚ ᱟᱞᱮ ᱞᱮ ᱪᱟᱞᱟᱜ ᱠᱟᱱᱟ ᱡᱟᱢᱥᱮᱫᱽᱯᱩᱨ᱾ ᱟᱹᱰᱤ ᱦᱚᱲᱟᱜ ᱛᱟᱺᱜᱤ ᱛᱟᱲᱟᱜ ᱨᱮ ᱢᱮᱱᱟᱜ ᱯᱮᱭᱟ ᱯᱟᱞᱮ ᱪᱚ ᱢᱤᱫᱴᱟᱝ ᱯᱷᱤᱞᱢ ᱵᱟᱨᱮᱛᱮ᱾ ᱛᱚ ᱚᱱᱟ ᱯᱷᱤᱞᱢ ᱨᱮᱭᱟᱜ ᱜᱮ ᱠᱟᱹᱢᱤ ᱛᱮᱦᱮᱧ ᱫᱚ ᱪᱟᱞᱟᱜ ᱞᱟᱹᱜᱤᱫ᱾ ᱟᱫᱷᱟ ᱟᱫᱷᱩᱨᱟ ᱠᱟᱹᱢᱤ ᱫᱚ ᱦᱩᱭ ᱠᱟᱱᱟ, ᱞᱮᱠᱤᱱ ᱠᱤᱪᱷᱩ ᱜᱟᱱ ᱠᱟᱹᱢᱤ ᱵᱟᱹᱠᱤ ᱢᱮᱱᱟᱜᱼᱟ, ᱡᱚ ᱠᱤ ᱪᱟᱞᱟᱣ ᱠᱟᱛᱮ ᱵᱚᱱ ᱵᱟᱲᱟᱭᱟ ᱦᱟᱸᱜ᱾ ᱟᱨ ᱱᱤᱛᱚᱜ ᱫᱚ ᱦᱚᱨ ᱨᱮ ᱢᱮᱱᱟᱜ ᱞᱮᱭᱟ᱾ ᱟᱨ ᱡᱟᱢᱥᱮᱫᱽᱯᱩᱨ ᱱᱚᱰᱮ ᱠᱷᱚᱱ ᱵᱮᱥᱤ ᱫᱚ ᱵᱟᱝ ᱜᱮ᱾ 15, ᱚᱠᱚᱭ ᱞᱟᱹᱭ ᱞᱟᱹᱜᱤᱫ? ᱢᱟ, ᱩᱰᱩᱠᱚᱜ ᱢᱮ᱾ ᱟᱹᱰᱤ ᱰᱷᱮᱨ ᱯᱮᱨᱮᱡ ᱟᱠᱟᱱᱟ ᱠᱚ ᱱᱚᱛᱮ ᱨᱮ᱾ ᱞᱚᱜᱚᱱ ᱭᱟ, ᱞᱚᱜᱚᱱ ᱭᱟ᱾ ᱛᱤᱨᱮ ᱮᱠᱫᱚᱢ ᱢᱚᱪᱟ ᱴᱷᱮᱱ ᱢᱮᱱᱟᱜᱼᱟ, ᱱᱚᱰᱮ ᱦᱟᱸᱜ ᱩᱰᱩᱠ ᱟᱠᱟᱱᱟ, ᱚᱱᱟ ᱫᱚᱞᱮ ᱩᱞᱟᱹᱭ, ᱩᱱ ᱫᱚ ᱨᱚᱲ ᱫᱟᱲᱮᱭᱟᱜ ᱠᱟᱱᱟ ᱥᱮ ᱵᱟᱝ? ᱴᱷᱤᱠᱟᱹ ᱥᱮ ᱱᱤᱛᱚᱜ ᱫᱚ? ᱦᱳᱭ ᱛᱚ᱾ ᱢᱳᱥᱚᱢ ᱜᱮ ᱚᱱᱠᱟ, ᱱᱚᱰᱮ ᱠᱷᱚᱱ ᱜᱮ ᱚᱱᱠᱟ ᱧᱮᱞᱚᱜ ᱠᱟᱱᱟ ᱥᱮ ᱨᱤᱢᱤᱞ ᱨᱤᱢᱤᱞ ᱟᱠᱟᱫ ᱜᱮᱭᱟ? ᱫᱟᱜ ᱨᱮᱭᱟᱜ ᱪᱟᱱᱥᱮᱥ ᱢᱮᱱᱟᱜ ᱫᱟᱲᱮᱭᱟᱜᱼᱟ ᱯᱟᱞᱮ᱾ ᱱᱟᱛᱮ ᱫᱚ ᱴᱷᱤᱠ ᱜᱮᱭᱟ, ᱱᱟᱛᱮ ᱜᱮ ᱠᱟᱹᱡ ᱨᱤᱢᱤᱞ ᱨᱤᱢᱤᱞ ᱮᱫᱟ᱾ ᱯᱩᱨᱟᱹ ᱯᱮᱨᱮᱡ ᱟᱠᱟᱱᱟ ᱱᱟᱹᱭ ᱨᱮ ᱮᱠᱫᱚᱢ᱾ ᱫᱟᱜ ᱧᱮᱞᱮᱫ ᱯᱮ ᱥᱮ ᱦᱟᱱᱟ ᱠᱟᱛᱟ ᱱᱚᱣᱟ ᱠᱟᱛᱟ ᱵᱟᱝ? ᱦᱮᱸ, ᱟᱨ ᱱᱚᱣᱟ ᱠᱟᱱᱟ ᱥᱚᱵᱚᱨᱱᱚ ᱨᱮᱠᱷᱟ ᱱᱟᱹᱭ᱾ ᱮ ᱵᱟᱯ ᱨᱮ᱾ ᱫᱟᱜ ᱡᱚᱨᱚ ᱠᱮᱫ ᱜᱮᱭᱟ ᱵᱟᱹᱭ ᱵᱟᱹᱭ ᱛᱮ᱾ ᱟᱵᱚ ᱥᱮᱱ ᱫᱚ ᱵᱟᱭ ᱡᱚᱨᱚᱭ ᱜᱮᱭᱟ᱾ ᱟᱨ ᱱᱚᱰᱮ ᱠᱷᱚᱱ ᱜᱮ ᱴᱷᱤᱠᱟᱹᱜ ᱠᱟᱱᱟ ᱠᱤ ᱫᱟᱜ ᱫᱚ ᱯᱟᱞᱮ ᱵᱟᱭ ᱡᱚᱨᱚᱭᱮᱫᱟ᱾ ᱟᱨ ᱱᱚᱣᱟᱴᱟᱜ ᱦᱚᱨ ᱥᱮ ᱟᱹᱰᱤ ᱜᱮ ᱢᱚᱛᱞᱚᱵ ᱦᱩᱰᱤᱧ ᱫᱷᱟᱨᱟ ᱜᱮᱭᱟ, ᱛᱚ ᱠᱟᱹᱡ ᱰᱤᱯᱷᱤᱠᱟᱞᱴ ᱧᱚᱜ ᱜᱮ ᱴᱷᱤᱠᱟᱹᱜ ᱠᱟᱱᱟ᱾ ᱢᱟᱱᱮ ᱳᱵᱷᱟᱨᱴᱮᱠ ᱦᱚᱸ ᱵᱟᱭ ᱜᱟᱱᱚᱜ ᱠᱟᱱᱟ᱾ ᱞᱟᱦᱟᱨᱮ ᱢᱤᱫᱴᱟᱝ ᱴᱨᱟᱠ ᱢᱮᱱᱟᱜᱼᱟ, ᱢᱤᱫᱴᱟᱝ ᱦᱩᱱᱰᱟᱭ ᱨᱮᱭᱟᱜ ᱜᱟᱹᱰᱤ ᱢᱮᱱᱟᱜᱼᱟ, ᱟᱨ ᱢᱤᱫᱴᱟᱝ ᱢᱟᱨᱩᱛᱤ ᱥᱩᱡᱩᱠᱤ ᱠᱟᱨ ᱢᱮᱱᱟᱜᱼᱟ᱾ ᱠᱷᱟᱨᱟᱯ ᱦᱚᱸ ᱠᱷᱟᱨᱟᱯ ᱜᱮᱭᱟ, ᱱᱚᱣᱟ ᱜᱟᱹᱰᱤ ᱞᱟᱦᱟᱨᱮ ᱢᱮᱱᱟᱜᱼᱟ᱾ ᱟᱨ ᱰᱷᱚᱰᱟ ᱜᱮ ᱫᱚ᱾ ᱚ, ᱰᱷᱚᱰᱟ ᱜᱮ᱾ ᱩᱱᱤ ᱵᱟᱭ ᱵᱷᱚᱨᱥᱟᱭᱮᱫᱟ ᱯᱟᱨᱚᱢ᱾ ᱛᱟᱦᱮᱱ ᱢᱮ ᱵᱚᱭᱦᱟ, ᱟᱢ ᱫᱚ ᱱᱚᱛᱮ ᱨᱮᱜᱮ᱾ ᱴᱟᱭᱟᱨ ᱜᱟᱹᱰᱤ ᱨᱮ᱾ ᱟᱢ ᱫᱚ ᱪᱮᱫ ᱮᱢ ᱪᱤᱠᱟᱹᱭᱮᱫᱟ? ᱞᱟᱦᱟᱜ ᱢᱮ, ᱞᱟᱦᱟᱜ ᱢᱮ, ᱞᱟᱦᱟᱜ ᱢᱮ᱾ ᱚ, ᱵᱟᱪᱷᱨᱟ ᱯᱟᱹᱴᱤ ᱢᱮᱱᱟᱜ ᱠᱚᱣᱟ᱾ ᱡᱚᱛᱚ ᱦᱚᱲ ᱱᱩᱠᱩ ᱯᱷᱤᱞᱢ ᱨᱮ ᱢᱮᱱᱟᱜ ᱠᱚᱣᱟ᱾ ᱵᱚᱞᱚᱱ ᱯᱮ, ᱵᱚᱞᱚᱱ ᱯᱮ᱾ ᱵᱷᱤᱛᱤᱨ ᱨᱮ ᱥᱚᱲᱮ ᱠᱚ ᱮᱢᱚᱜ ᱠᱟᱱᱟ ᱛᱚ ᱦᱟᱸᱜ᱾ ᱥᱚᱲᱮ ᱠᱚ ᱮᱢᱚᱜ ᱠᱟᱱᱟ ᱵᱷᱤᱛᱤᱨ ᱨᱮ ᱦᱟᱸᱜ᱾ ᱟᱯᱮ ᱪᱟᱞᱟᱜ ᱯᱮ ᱥᱮ ᱞᱚᱜᱚᱱ ᱞᱚᱜᱚᱱ᱾ ᱳ, ᱛᱮᱭᱟᱝ᱾ ᱛᱤᱨᱮᱢ ᱥᱮᱴᱮᱨ ᱟᱠᱟᱱ ᱛᱟᱞᱟᱝᱟ? ᱮᱱᱟᱝ ᱨᱮ ᱟᱢ ᱰᱟᱵᱤᱝ ᱵᱤᱱ ᱵᱟᱲᱟᱭᱟ ᱥᱮ ᱪᱮᱫ ᱞᱮᱠᱟ ᱦᱩᱭᱩᱜᱼᱟ? ᱵᱟᱲᱟᱭᱟᱢ ᱥᱮ ᱵᱟᱝ ᱜᱮ ᱪᱮᱫ ᱞᱮᱠᱟ ᱦᱩᱭᱩᱜᱼᱟ ᱢᱮᱱᱛᱮ? ᱰᱟᱵᱤᱝ ᱢᱟᱱᱮ? ᱢᱟᱱᱮ ᱵᱷᱚᱭᱮᱥ ᱤᱭᱟᱹ ᱦᱩᱭᱩᱜᱼᱟ ᱛᱚ᱾ ᱪᱤᱠᱟᱹ ᱦᱩᱭᱩᱜᱼᱟ? ᱨᱚᱲ ᱟᱠᱟᱧ ᱥᱮ, ᱚᱱᱟ ᱜᱮᱧ ᱨᱚᱲᱟ ᱦᱟᱸᱜ᱾ ᱟᱪᱪᱷᱟ, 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 ᱢᱟᱱᱮᱢ ᱵᱩᱡᱷᱟᱹᱣ, ᱴᱷᱤᱠ, ᱴᱷᱤᱠ᱾ ᱟᱹᱰᱤ ᱢᱩᱥᱠᱤᱞ ᱛᱮ ᱞᱟᱜᱽᱵᱷᱟᱜᱽ ᱞᱮ ᱥᱮᱴᱮᱨᱮᱱ ᱜᱮᱭᱟ, ᱢᱚᱛᱞᱚᱵ ᱠᱤ ᱦᱚᱨ ᱱᱚᱰᱮ ᱜᱩᱜᱚᱞ ᱵᱟᱵᱟ ᱥᱮ ᱦᱟᱞᱠᱟ ᱯᱷᱟᱞᱠᱟ ᱫᱷᱳᱠᱟ ᱮᱢᱟᱜ ᱞᱮᱭᱟ, ᱮᱱᱛᱮ ᱨᱮᱦᱚᱸ ᱥᱮᱴᱮᱨ ᱮᱱᱟᱞᱮ᱾ ᱟᱨ ᱱᱚᱣᱟ ᱫᱚ ᱠᱟᱱᱟ ᱚᱧᱡᱚᱞᱤ ᱥᱴᱩᱰᱤᱭᱳ᱾ ᱚᱧᱡᱚᱞᱤ ᱥᱴᱩᱰᱤᱭᱳ ᱜᱳᱞᱢᱩᱨᱤ ᱨᱮ ᱢᱮᱱᱟᱜᱼᱟ, ᱡᱟᱢᱥᱮᱫᱽᱯᱩᱨ ᱨᱮ᱾ ᱚᱸᱰᱮ ᱜᱮ ᱰᱟᱵᱤᱝ ᱪᱟᱞᱟᱜ ᱠᱟᱱᱟ᱾ ᱤᱧ ᱢᱮᱛᱟ ᱯᱮᱭᱟᱹᱧ ᱦᱟᱸᱜ ᱠᱤ ᱱᱚᱣᱟ ᱯᱷᱤᱞᱢ ᱛᱤᱥ ᱨᱤᱞᱤᱡᱚᱜᱼᱟ᱾ ᱟᱹᱰᱤ ᱦᱚᱲ ᱢᱮ ᱵᱤ ᱛᱟᱺᱜᱤ ᱨᱮ ᱢᱮᱱᱟᱜ ᱯᱮᱭᱟ ᱥᱮ ᱠᱤ ᱛᱤᱥ ᱨᱤᱞᱤᱡᱚᱜᱼᱟ, ᱵᱟᱝ ᱨᱤᱞᱤᱡᱚᱜᱼᱟ, ᱞᱮᱠᱤᱱ ᱚᱯᱷᱤᱥᱤᱭᱟᱞᱤ ᱨᱤᱯᱳᱨᱴ ᱤᱧ ᱮᱢᱟ ᱯᱮᱭᱟ᱾ ᱟᱨ ᱪᱮᱫ ᱞᱮᱠᱟ, ᱴᱷᱤᱠ ᱜᱮᱭᱟ ᱥᱮ? ᱟᱢ ᱜᱮ ᱪᱮᱫ ᱞᱮᱠᱟ ᱢᱮᱱᱟᱜ ᱢᱮᱭᱟ? ᱠᱟᱹᱡ ᱫᱤᱥᱚᱢ ᱦᱚᱲ ᱠᱚ ᱢᱮᱛᱟ ᱧᱚᱜ ᱠᱚᱢᱮ᱾ ᱦᱮᱸ, ᱤᱧ ᱫᱚ ᱱᱟᱯᱟᱭ ᱜᱮ᱾ ᱦᱳᱭᱛᱚ᱾ ᱟᱨ ᱞᱚᱪᱷᱢᱚᱱ ᱵᱟᱹᱵᱩᱭ ᱥᱮᱴᱮᱨ ᱟᱠᱟᱱᱟ ᱥᱤᱱᱮᱢᱟ ᱨᱮᱱᱟᱜ ᱰᱟᱵᱤᱝ ᱞᱟᱹᱜᱤᱫ ᱛᱮ᱾ ᱟᱨ ᱟᱹᱰᱤ ᱱᱟᱯᱟᱭ, ᱱᱤᱛᱚᱝ ᱱᱟᱜ ᱮᱦᱚᱵᱚᱜ ᱞᱟᱹᱜᱤᱫ ᱱᱩᱠᱤᱱᱟᱜ ᱱᱟᱜ᱾ ᱟᱨ ᱛᱮᱦᱮᱧ ᱟᱹᱰᱤ ᱦᱚᱲ ᱠᱚ ᱞᱟᱹᱭᱮᱫ ᱛᱟᱦᱮᱱᱟ ᱠᱤ ᱛᱤᱥ ᱩᱰᱩᱠᱚᱜᱼᱟ ᱱᱚᱣᱟ, ᱢᱚᱛᱞᱚᱵ ᱠᱤ ᱚᱠᱚᱭ ᱦᱚᱸᱛᱚ ᱚᱯᱷᱤᱥᱤᱭᱟᱞᱤ ᱰᱮᱴ ᱢᱟ ᱵᱟᱠᱚ ᱞᱟᱹᱭ ᱫᱟᱲᱮᱭᱟᱜ ᱠᱟᱱᱟ᱾ ᱟᱪᱪᱷᱟ᱾ ᱢᱚᱛᱞᱚᱵ ᱮᱥ ᱮ ᱰᱟᱭᱨᱮᱠᱴᱚᱨ ᱟᱵᱤᱱ ᱢᱮᱱᱟᱜ ᱵᱤᱱᱟ, ᱛᱚ ᱟᱢ ᱜᱮᱢ ᱞᱟᱹᱭ ᱫᱟᱲᱮᱭᱟᱜᱼᱟ ᱱᱤᱛᱚᱜ ᱫᱷᱟᱹᱨᱤᱡ ᱛᱮᱫᱚ᱾ ᱮᱱᱛᱮ ᱨᱮᱦᱚᱸ ᱢᱚᱛᱞᱚᱵ ᱛᱤᱱᱟᱹᱜ ᱫᱤᱱ ᱠᱚᱛᱮ ᱦᱮᱡ ᱫᱟᱲᱮᱭᱟᱜᱼᱟ? ᱱᱤᱛᱚᱝ ᱡᱟᱦᱟᱸ ᱞᱮᱠᱟ ᱱᱚᱣᱟ ᱰᱟᱵ ᱪᱟᱹᱞᱩ ᱟᱠᱟᱱᱟ, ᱤᱱᱟᱹ ᱯᱚᱨᱮ ᱵᱮᱠᱜᱨᱟᱣᱩᱱᱰ ᱢᱤᱣᱡᱤᱠ ᱢᱮᱱᱟᱜᱼᱟ, ᱛᱟᱨᱯᱚᱨᱮ ᱟᱨᱚ ᱚᱱᱟ BGM, ᱤᱱᱟᱹ ᱯᱚᱨᱮ VFX ᱠᱚ, ᱟᱨᱚ ᱥᱮᱱᱥᱟᱨ ᱢᱩᱪᱟᱹᱫ ᱨᱮ ᱛᱟᱦᱮᱱᱟ ᱱᱟᱜ᱾ ᱟᱪᱪᱷᱟ, ᱱᱚᱣᱟ ᱠᱚ ᱢᱩᱪᱟᱹᱫ ᱞᱟᱹᱜᱤᱫ ᱢᱟᱱᱮ ᱢᱚᱴᱟᱢᱩᱴᱤ ᱢᱤᱫ ᱪᱟᱸᱫᱚ ᱫᱚ ᱞᱟᱜᱟᱜ ᱜᱮᱭᱟ᱾ ᱟᱫᱚ ᱢᱤᱫ ᱪᱟᱸᱫᱚ ᱯᱚᱨᱮ ᱟᱨᱚ ᱡᱟᱦᱟᱸ ᱯᱟᱵᱽᱞᱤᱥᱤᱴᱤ ᱥᱤᱱᱮᱢᱟ ᱦᱚᱞ ᱠᱷᱚᱱᱟᱜ ᱞᱮ ᱵᱩᱠᱤᱝᱟ᱾ ᱛᱚ ᱚᱱᱟ ᱨᱮᱦᱚᱸ ᱠᱟᱹᱡ ᱴᱟᱭᱤᱢ ᱦᱟᱛᱟᱣ ᱯᱟᱞᱮ, ᱦᱮᱸ᱾ ᱦᱳᱭ᱾ ᱢᱟᱱᱮ ᱢᱤᱫ ᱪᱟᱸᱫᱚ ᱯᱚᱨᱮ ᱜᱮ ᱱᱟᱦᱟᱜ ᱱᱚᱣᱟ ᱫᱚ ᱯᱩᱨᱟᱹ ᱠᱚᱱᱯᱷᱟᱨᱢ ᱟᱞᱮ ᱥᱮ ᱱᱟᱦᱟᱜ ᱚᱱᱟ ᱰᱮᱴ ᱚᱠᱟ ᱠᱟᱱ ᱛᱟᱦᱮᱱᱟ᱾ ᱴᱷᱤᱠ ᱜᱮᱭᱟ, ᱟᱯᱮ ᱥᱮᱫ ᱱᱤᱛᱚᱜ ᱚᱯᱷᱤᱥᱤᱭᱟᱞᱤ ᱠᱤ ᱛᱮᱦᱮᱧ ᱢᱮᱛᱟᱜ ᱯᱮ ᱠᱤ ᱢᱤᱫ ᱪᱟᱸᱫᱚ ᱯᱚᱨᱮ ᱜᱮ ᱦᱟᱸᱜ ᱚᱱᱟ ᱫᱚ ᱯᱟᱵᱽᱞᱤᱥᱤᱴᱤ ᱦᱟᱸᱜ᱾ ᱛᱚ ᱤᱱᱟᱹ ᱢᱤᱫ ᱪᱟᱸᱫᱚ ᱠᱟᱹᱡ ᱣᱮᱴ ᱯᱮ᱾ ᱟᱨ ᱱᱚᱝᱠᱟ ᱜᱮ ᱫᱩᱞᱟᱹᱲ ᱮᱢᱚᱜ ᱯᱮ, ᱡᱟᱦᱟᱸ ᱞᱮᱠᱟ ᱱᱤᱛᱚᱜ ᱯᱮ ᱮᱢᱚᱜ ᱠᱟᱱᱟ, ᱟᱹᱰᱤ ᱪᱮᱦᱨᱟ ᱵᱩᱡᱷᱟᱹᱜ ᱠᱟᱱᱟ᱾ ᱪᱤᱠᱟᱹᱛᱮ ᱦᱟᱨᱮᱠ ᱡᱟᱭᱜᱟ ᱜᱮ ᱜᱟᱞᱣᱟᱱ ᱵᱤᱨ, ᱜᱟᱞᱣᱟᱱ ᱵᱤᱨ, ᱜᱟᱞᱣᱟᱱ ᱵᱤᱨ ᱜᱮ ᱱᱤᱛᱚᱜ ᱧᱮᱞᱚᱜ ᱠᱟᱱᱟ᱾ ᱛᱚ ᱟᱹᱰᱤ ᱠᱩᱥᱤ ᱜᱮ ᱵᱩᱡᱷᱟᱹᱜ ᱠᱟᱱᱟ᱾ ᱛᱚ ᱱᱤᱛᱚᱜ ᱧᱮᱞᱮᱜᱼᱟ ᱪᱮᱫ ᱠᱚ ᱠᱟᱹᱢᱤ ᱵᱟᱲᱟ ᱦᱩᱭᱩᱜ ᱞᱟᱹᱜᱤᱫ᱾ ᱟᱨ ᱱᱚᱣᱟ ᱠᱟᱱᱟ ᱥᱴᱩᱰᱤᱭᱳ, ᱱᱚᱰᱮ ᱜᱮ ᱪᱟᱞᱟᱜ ᱠᱟᱱᱟ᱾ ᱟᱨ ᱞᱟᱦᱟ ᱥᱮᱱ ᱨᱮ ᱢᱮᱱᱟᱜ ᱠᱚᱣᱟ, ᱡᱚᱠᱤ ᱩᱱᱠᱩᱣᱟᱜ ᱫᱚ ᱠᱟᱹᱢᱤ ᱠᱚᱢᱯᱞᱤᱴ ᱮᱱᱟ᱾ ᱟᱨ ᱧᱮᱞ ᱯᱮ ᱱᱚᱛᱮ ᱨᱮᱜᱮ ᱵᱮᱥ ᱴᱷᱤᱠ᱾ ᱞᱟᱦᱟ ᱵᱟᱢ ᱪᱟᱞᱟᱜᱼᱟ? ᱴᱷᱤᱠ ᱜᱮᱭᱟ ᱛᱚᱵᱮ᱾ ᱠᱮᱢᱮᱨᱟ ᱢᱮᱱ᱾ ᱦᱤᱡᱩᱜ, ᱦᱤᱡᱩᱜ ᱛᱮ ᱢᱮᱱᱮᱫ ᱫᱚ᱾ ᱧᱩᱛᱩᱢ ᱵᱟᱢ ᱦᱟᱛᱟᱣ ᱨᱮᱦᱚᱸ᱾ ᱦᱩᱭᱱᱟ, ᱟᱨ ᱚᱱᱟᱨᱮ ᱟᱹᱰᱤ ᱡᱟᱹᱥᱛᱤ ᱜᱮ ᱯᱚᱨᱟᱱ ᱫᱟᱭ ᱦᱮᱞᱯ ᱠᱤᱫᱤᱧᱟ, ᱟᱹᱰᱤ ᱟᱹᱰᱤ ᱥᱟᱨᱦᱟᱣ᱾ ᱪᱤᱠᱟᱹᱛᱮ ᱩᱱᱠᱩ ᱫᱚ ᱮᱠᱥᱯᱤᱨᱤᱭᱮᱱᱥ ᱦᱚᱲ ᱠᱟᱱᱟ ᱠᱚ ᱥᱮ᱾ ᱟᱨ ᱱᱚᱛᱮ ᱨᱮ ᱥᱟᱨ ᱦᱚᱸ ᱠᱟᱹᱡ ᱠᱟᱹᱡ ᱥᱟᱯᱳᱨᱴ ᱮᱢᱟᱫᱤᱧ ᱛᱟᱦᱮᱱᱟ᱾ ᱥᱟᱨ, ᱡᱚᱦᱟᱨ ᱠᱟᱨ ᱫᱤᱭᱮ ᱠᱷᱟᱹᱞᱤ᱾ ᱡᱚᱦᱟᱨ, ᱡᱚᱦᱟᱨ, ᱡᱚᱦᱟᱨ᱾ ᱵᱟᱥ, ᱵᱟᱥ, ᱵᱟᱥ᱾ ᱱᱤᱛᱚᱜ ᱫᱚ ᱵᱟᱹᱦᱩᱣᱟᱜ ᱧᱮᱞ ᱜᱮ ᱪᱮᱫ ᱪᱤᱠᱟᱹᱭᱮᱫᱟ᱾ ᱵᱤᱞᱤ ᱢᱮᱱᱟᱜᱼᱟ᱾ ᱟᱹᱞᱤᱧᱟᱜ ᱠᱟᱹᱢᱤ ᱢᱟ ᱦᱩᱭᱩᱜ ᱠᱟᱱᱟ, ᱱᱚᱛᱮ ᱨᱮ ᱯᱩᱨᱟᱹ ᱵᱟᱴᱟᱞᱤᱭᱟᱱ ᱠᱚ ᱢᱮᱱᱟᱜ ᱠᱚᱣᱟ᱾ ᱱᱤᱛᱚᱜ ᱵᱟᱹᱠᱤ ᱢᱮᱱᱟᱜᱼᱟ ᱱᱩᱠᱩ ᱠᱚ ᱡᱚᱛᱚ ᱠᱚ ᱰᱟᱵᱤᱝ ᱦᱟᱸᱜ᱾ ᱥᱮᱠᱮᱱᱰ ᱵᱟᱹᱰᱩ᱾ ᱧᱩᱛᱩᱢ ᱛᱟᱭ, ᱧᱩᱛᱩᱢ ᱠᱚ ᱞᱟᱹᱭ ᱢᱮᱥᱮ᱾ ᱱᱤᱛᱚᱜ ᱯᱷᱟᱱᱴᱩᱥ ᱨᱮ ᱟᱸᱡᱚᱢ ᱵᱟᱲᱟ ᱠᱟᱛᱮ᱾ ᱠᱟᱯ ᱟᱹᱠᱷᱨᱤᱧ ᱫᱟᱢ ᱥᱮ ᱪᱮᱫ ᱟᱢ ᱫᱚ? ᱛᱤᱱᱟᱹᱜ ᱛᱮ? 5 ᱴᱟᱠᱟ ᱜᱤᱞᱟᱹᱥ ᱛᱮ? ᱦᱳᱭ᱾ ᱩᱱᱤ ᱫᱚ ᱪᱟᱭ ᱮᱢᱮᱜᱼᱟᱭ᱾ ᱩᱱᱤ ᱠᱟᱯ ᱟᱹᱠᱷᱨᱤᱧᱟ, ᱩᱱᱤ ᱠᱟᱯ ᱟᱹᱠᱷᱨᱤᱧᱟ᱾ ᱯᱩᱭᱥᱟᱹ ᱤᱫᱤ ᱦᱤᱡᱩᱜᱼᱟ᱾ ᱯᱩᱭᱥᱟᱹ ᱢᱮᱱᱟᱜᱼᱟ? ᱟᱪᱪᱷᱟ᱾ ᱪᱟ ᱫᱚ ᱠᱟᱹᱴᱤᱡ ᱵᱩᱞᱩᱝ ᱜᱮ ᱵᱩᱡᱷᱟᱹᱜ ᱠᱟᱱᱟ᱾ ᱟᱨ ᱱᱩᱭ ᱧᱩᱭᱮᱫ ᱛᱟᱵᱚᱱᱟᱭ, ᱧᱮᱞᱮ ᱛᱟᱵᱚᱱ ᱯᱮ᱾ ᱟᱢ ᱫᱚ ᱵᱟᱢ ᱧᱩᱭᱟ? ᱤᱧ ᱧᱩᱭ ᱜᱮᱭᱟ᱾ ᱟᱨ ᱱᱚᱰᱮ ᱜᱮ ᱟᱹᱰᱤ ᱜᱷᱟᱹᱲᱤᱡ ᱥᱚᱢᱚᱭ ᱦᱩᱭᱱᱟ ᱟᱨ ᱢᱚᱛᱞᱚᱵ 6 ᱵᱟᱡᱟᱜ ᱠᱟᱱᱟ ᱱᱤᱛᱚᱜ ᱫᱚ, ᱟᱨ 6 ᱵᱟᱡᱮ ᱠᱷᱟᱱ ᱜᱮ ᱦᱟᱞᱠᱟ ᱯᱷᱟᱞᱠᱟ ᱱᱚᱛᱮ ᱫᱚ ᱯᱟᱭᱛᱟᱝ ᱯᱩᱭᱛᱩᱝᱚᱜᱼᱟ᱾ ᱟᱨ ᱪᱟ ᱠᱟᱹᱡ ᱧᱩ ᱦᱩᱭᱩᱜ ᱠᱟᱱᱟ, ᱛᱟᱠᱤ ᱢᱟᱭᱤᱱᱰ ᱠᱚ ᱯᱷᱨᱮᱥᱚᱜ ᱢᱟ, ᱦᱚᱲᱢᱚ ᱠᱚ ᱵᱷᱟᱜᱮ ᱪᱮᱦᱨᱟ ᱵᱩᱡᱷᱟᱹᱜ ᱢᱟ᱾ ᱢᱟᱱᱮ ᱠᱤ ᱦᱟᱢᱮᱥᱟ ᱮᱥᱤ ᱨᱮ ᱫᱩᱲᱩᱵ ᱫᱩᱲᱩᱵ ᱠᱟᱛᱮ ᱥᱮ ᱢᱚᱛᱞᱚᱵ ᱨᱮᱭᱟᱲ ᱜᱮ ᱵᱩᱡᱷᱟᱹᱜ ᱠᱟᱱᱟ, ᱚᱱᱟᱛᱮ ᱢᱚᱱᱮ ᱠᱮᱫᱟ ᱞᱮ ᱪᱟᱭ ᱧᱩ ᱦᱩᱭᱩᱜᱼᱟ᱾ ᱯᱩᱨᱟᱹ ᱨᱟᱹᱥᱠᱟᱹ ᱜᱮᱞᱮ ᱧᱩᱭᱟ᱾ ᱨᱟᱹᱥᱠᱟᱹ ᱜᱮᱢ ᱧᱩᱭᱮᱫᱟ? ᱟᱨ ᱵᱟᱠᱷᱟᱱ ᱫᱚ᱾ ᱟᱪᱪᱷᱟ, ᱴᱷᱤᱠ᱾ ᱟᱢᱟᱜ ᱫᱚ ᱪᱮᱫ ᱨᱳᱞ ᱢᱮᱱᱟᱜ ᱛᱟᱢᱟ? ᱚᱠᱚᱭ? ᱟᱢᱟᱜ ᱭᱟ ᱪᱮᱫ ᱨᱳᱞ? ᱨᱟᱭ ᱠᱟᱠᱲᱟ ᱵᱟᱝ᱾ ᱨᱟᱭ ᱠᱟᱠᱲᱟ ᱵᱟᱞᱟ? ᱦᱳᱭ᱾ ᱟᱪᱪᱷᱟ, ᱟᱢᱟᱜ ᱫᱚ? ᱤᱧᱟᱜ ᱚᱱᱟ ᱜᱮ᱾ ᱨᱟᱭ ᱠᱟᱠᱲᱟ ᱜᱮ᱾ ᱟᱪᱪᱷᱟ, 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 ᱪᱚᱞᱚ ᱴᱷᱤᱠ᱾ ᱟᱢᱟᱜ ᱫᱚ? ᱢᱟᱨᱟᱜ ᱟᱭᱳ, ᱞᱟᱹᱭ ᱢᱮ᱾ ᱢᱟᱨᱟᱜ ᱟᱭᱳ? ᱚ, ᱟᱹᱰᱤ ᱟᱹᱰᱤ ᱥᱮᱬᱟ ᱯᱚᱫᱮᱢ ᱧᱟᱢ ᱟᱠᱟᱫ ᱛᱚᱵᱮ᱾ ᱞᱟᱜᱽᱵᱷᱟᱜᱽ ᱡᱚᱛᱚ ᱦᱚᱲᱟᱜ ᱦᱩᱭ ᱠᱟᱱᱟ ᱟᱨ ᱢᱤᱫ ᱵᱟᱨ ᱦᱚᱲᱟᱜ ᱜᱮ ᱱᱤᱛᱚᱜ ᱰᱟᱵᱤᱝ ᱵᱟᱹᱠᱤ ᱢᱮᱱᱟᱜᱼᱟ᱾ ᱦᱩᱭ ᱞᱮᱱᱠᱷᱟᱱ ᱜᱮ ᱪᱟᱞᱟᱣ ᱩᱛᱟᱹᱨᱚᱜ ᱟᱞᱮ ᱦᱟᱸᱜ, ᱪᱤᱠᱟᱹᱛᱮ ᱟᱹᱰᱤ ᱡᱟᱹᱥᱛᱤ ᱜᱮ ᱞᱮᱴ ᱮᱱᱟ᱾ ᱡᱟᱦᱟᱸ ᱨᱮᱫᱚ ᱵᱟᱞᱮ ᱪᱟᱞᱟᱜᱼᱟ᱾ ᱚᱲᱟᱜ ᱜᱮᱞᱮ ᱪᱟᱞᱟᱜᱼᱟ, ᱡᱟᱦᱟᱸ ᱨᱮᱫᱚ ᱵᱟᱞᱮ ᱪᱟᱞᱟᱜᱼᱟ᱾ ᱟᱫᱚ ᱤᱧ ᱫᱚ ᱪᱮᱫ ᱟᱫᱚᱧ ᱞᱟᱹᱭᱟ, ᱵᱤᱨ ᱵᱚᱱ ᱪᱟᱞᱟᱜᱼᱟ ᱵᱟᱭᱟ? ᱦᱮᱸ? ᱦᱤᱨᱳ ᱜᱮᱢ ᱧᱮᱞᱚᱜ ᱠᱟᱱᱟ ᱭᱟ? ᱦᱤᱨᱳ, ᱥᱟᱹᱨᱤ ᱥᱟᱹᱨᱤ ᱦᱤᱨᱳ ᱜᱮᱢ ᱧᱮᱞᱚᱜ ᱠᱟᱱᱟ᱾ ᱦᱤᱨᱳ ᱜᱮ ᱢᱟᱥᱮ᱾ ᱦᱳᱭ, ᱟᱨ ᱠᱟᱹᱡ᱾ ᱱᱩᱠᱩ ᱦᱚᱸ ᱤᱧᱟᱹᱜ ᱵᱷᱤᱰᱤᱭᱳ ᱠᱚ ᱧᱮᱞᱟ ᱛᱚ, ᱚᱱᱟᱛᱮ ᱤᱧ ᱞᱟᱹᱭ ᱞᱟᱦᱟ ᱨᱮᱜᱮ ᱞᱟᱹᱭᱟ, ᱱᱤᱛᱚᱜ ᱫᱚ ᱫᱟᱜ ᱠᱚ ᱡᱚᱨᱚᱭ ᱞᱟᱹᱜᱤᱫ ᱦᱟᱸᱜ ᱵᱟᱭᱟ᱾ ᱢᱚᱛᱞᱚᱵ ᱦᱟᱨ ᱮᱠ ᱠᱟᱛᱷᱟ ᱨᱮᱜᱮ ᱞᱟᱦᱟ ᱨᱮᱜᱮ ᱠᱚ ᱞᱟᱹᱭᱟ ᱠᱤ ᱱᱚᱝᱠᱟ ᱞᱟᱹᱭ ᱛᱟᱞᱟᱝ ᱢᱮ᱾ ᱟᱫᱚᱧ ᱢᱮᱛᱟ ᱠᱚᱣᱟ, ᱴᱷᱤᱠ ᱜᱮᱭᱟ, ᱛᱚ ᱯᱷᱤᱨ ᱚᱱᱠᱟ ᱜᱮ ᱞᱟᱹᱭ ᱦᱩᱭᱩᱜᱼᱟ᱾ ᱟᱨ ᱟᱹᱰᱤ ᱵᱳᱨ ᱜᱮ ᱵᱩᱡᱷᱟᱹᱜ ᱠᱟᱱ ᱛᱟᱦᱮᱱᱟ, ᱚᱱᱟᱛᱮ ᱱᱚᱛᱮ ᱨᱮ ᱫᱩᱲᱩᱵ ᱠᱟᱛᱮ ᱴᱟᱭᱤᱢ ᱞᱮ ᱯᱟᱥ ᱮᱫᱟ᱾ ᱱᱚᱛᱮ ᱨᱮ ᱱᱩᱭ ᱦᱚᱸ ᱢᱮᱱᱟᱭᱟ, ᱱᱚᱛᱮ ᱨᱮ ᱤᱧ ᱦᱚᱸ ᱢᱤᱱᱟᱹᱧᱟ, ᱱᱚᱛᱮ ᱨᱮ ᱱᱩᱭ ᱠᱚᱲᱟ ᱢᱮᱱᱟᱭᱟ, ᱱᱚᱛᱮ ᱨᱮ ᱱᱩᱭ ᱟᱞᱮᱭᱤᱡ ᱯᱷᱟᱱᱴᱩᱥ ᱦᱚᱸ ᱢᱮᱱᱟᱭᱟ᱾ ᱦᱟᱹᱱᱤ ᱦᱚᱸ᱾ ᱡᱚᱛᱚ ᱦᱚᱲ ᱜᱮ, ᱡᱚᱛᱚ ᱦᱚᱲ ᱜᱮ᱾ ᱴᱷᱤᱠ ᱜᱮᱭᱟ, ᱛᱟᱦᱚᱞᱮ ᱟᱨᱦᱚᱸ ᱧᱟᱯᱟᱢ ᱟᱵᱚᱱ ᱮᱠᱫᱚᱢ᱾ अच्छा, आप लोग भी वहीं से आए हैं? हाँ, हाँ, हम लोग भी उधर ही से हैं। चलिए, चलिए, बहुत अच्छा रहा। एकदम, एकदम, आपसे भी बहुत अच्छा लगा मिलके और ठीक, शुक्रिया। हाँ। चलो तबे, हाँ। चलो तबे, ᱚᱲᱟᱜ ᱪᱚᱞᱚ᱾ ᱦᱟᱞᱠᱟ ᱦᱟᱞᱠᱟ ᱫᱟᱜ ᱮᱫᱟ᱾ ᱞᱟᱭᱤᱴ᱾ ᱱᱤᱛᱚᱜ ᱚᱱᱟ 7 ᱵᱟᱡᱟᱜ ᱠᱟᱱᱟ, 720, ᱟᱹᱰᱤ ᱜᱮ ᱤᱭᱟᱹ᱾ ᱚ, ᱟᱹᱰᱤ ᱜᱮ ᱰᱤᱞᱮᱭᱟ ᱛᱚ ᱯᱷᱤᱨ᱾ 718 ᱵᱟᱡᱟᱜ ᱠᱟᱱᱟ ᱟᱨ ᱤᱧᱟᱹᱜ ᱵᱮᱴᱨᱤ ᱦᱚᱸ ᱞᱟᱜᱽ ᱵᱷᱟᱜᱽ ᱪᱟᱵᱟ ᱧᱚᱜ ᱠᱟᱱᱟ ᱯᱷᱳᱱ ᱨᱮᱭᱟᱜ, ᱛᱚ ᱱᱚᱰᱮᱱᱟᱜ ᱞᱟᱭᱤᱴ ᱛᱮ ᱠᱟᱹᱢᱤ ᱪᱟᱞᱟᱣ ᱦᱩᱭᱩᱜ ᱠᱟᱱᱟ᱾ ᱞᱟᱹᱭ ᱞᱮᱠᱷᱟᱱ ᱤᱧ ᱦᱚᱸ ᱦᱟᱞᱠᱟ ᱯᱷᱟᱞᱠᱟ ᱩᱞᱴᱤ ᱞᱮᱠᱟᱧ ᱵᱩᱡᱷᱟᱹᱣᱮᱫ ᱛᱟᱦᱮᱱᱟ, ᱞᱮᱠᱤᱱ ᱩᱱᱟᱹᱜ ᱡᱟᱹᱥᱛᱤ ᱫᱚ ᱵᱟᱝᱜᱮ, ᱞᱮᱠᱤᱱ ᱱᱤᱛᱚᱜ ᱫᱚ ᱞᱟᱜᱽ ᱵᱷᱟᱜᱽ ᱳᱠᱮ ᱜᱮᱭᱟ᱾ ᱪᱮᱞᱮ ᱟᱢ ᱩᱞᱟᱹ ᱩᱞᱟᱹᱢ ᱵᱩᱡᱷᱟᱹᱣ ᱞᱮᱫᱟ ᱥᱮ ᱵᱟᱝ? ᱵᱟᱝ᱾ ᱵᱟᱝ ᱥᱮ, ᱤᱧ ᱫᱚ ᱦᱟᱞᱠᱟ ᱯᱷᱟᱞᱠᱟᱧ ᱵᱩᱡᱷᱟᱹᱣ ᱜᱮ ᱛᱟᱦᱮᱱᱟ᱾ ᱟᱪᱪᱷᱟ᱾ ᱪᱤᱞᱤ ᱠᱟᱱᱟ ᱠᱚ ᱱᱩᱠᱩ ᱫᱚ? ᱩᱱᱠᱩ ᱫᱚ ᱜᱮᱰᱮ ᱠᱟᱱᱟ ᱠᱚ᱾ ᱜᱮᱰᱮ? ᱦᱳᱭ᱾ ᱜᱮᱰᱮ ᱫᱚ ᱵᱟᱝ ᱠᱟᱱᱟ ᱠᱚ? ᱪᱤᱞᱤ ᱠᱟᱱᱟ ᱠᱚ ᱛᱟᱦᱞᱮ? ᱪᱤᱞᱤ ᱠᱟᱱᱟ ᱠᱚ ᱭᱟ? ᱦᱮᱸᱭᱟ? ᱦᱮᱸ᱾ ᱫᱩᱥᱮ, ᱫᱩᱥᱮ ᱥᱟᱵᱮ ᱢᱮ ᱭᱟ᱾ ᱥᱟᱵ ᱦᱚᱪᱚ ᱟᱠᱚ ᱥᱮ? ᱭᱟ, ᱥᱟᱵ ᱦᱚᱪᱚ ᱟᱠᱚ ᱭᱟ᱾ ᱫᱩᱥᱮ ᱥᱟᱵ ᱦᱚᱪᱚ᱾ ᱟᱞᱚᱭᱟ, ᱟᱞᱚᱭᱟ, ᱟᱞᱚᱭᱟ᱾ ᱵᱟᱝ, ᱵᱟᱝ᱾ ᱭᱟ᱾ ᱱᱤᱛᱚᱜ ᱢᱮᱱᱟᱜ ᱞᱮᱭᱟ ᱪᱟᱪᱟ ᱵᱷᱟᱛᱤᱡᱟ ᱦᱳᱴᱮᱞ ᱨᱮ᱾ ᱱᱚᱣᱟ ᱫᱚ NH ᱨᱮᱜᱮ ᱧᱟᱢᱚᱜᱼᱟ, ᱞᱮᱠᱤᱱ ᱚᱠᱟ ᱦᱚᱨ ᱨᱮ ᱧᱟᱢᱚᱜᱼᱟ, ᱢᱟᱱᱮ ᱚᱠᱟ ᱮᱨᱤᱭᱟ ᱨᱮ ᱧᱟᱢᱚᱜᱼᱟ, ᱤᱧ ᱦᱚᱸ ᱵᱟᱹᱧ ᱵᱟᱲᱟᱭᱟ, ᱞᱮᱠᱤᱱ ᱱᱚᱛᱮ ᱵᱮᱱᱟᱨ ᱯᱮ ᱧᱮᱞᱮᱫᱼᱟ ᱥᱮ, ᱱᱚᱰᱮᱱᱟᱜ ᱠᱟᱱᱟ᱾ ᱟᱨ ᱟᱹᱰᱤ ᱡᱟᱹᱥᱛᱤ ᱜᱮ ᱨᱮᱸᱜᱮᱡ ᱵᱩᱡᱷᱟᱹᱜ ᱠᱟᱱ ᱛᱟᱦᱮᱱᱟ, ᱟᱨ ᱯᱞᱟᱥ ᱱᱤᱛᱚᱜ ᱡᱚᱢ ᱦᱚᱸ ᱵᱟᱝ ᱥᱟᱱᱟ ᱠᱟᱱᱟ᱾ ᱢᱮᱱ ᱠᱟᱛᱷᱟ ᱚᱱᱟ ᱠᱟᱱᱟ ᱠᱤ ᱚᱱᱠᱟᱧ ᱵᱩᱡᱷᱟᱹᱣᱮᱫᱟ ᱦᱟᱞᱠᱟ ᱯᱷᱟᱞᱠᱟ᱾ ᱚᱱᱟᱛᱮ ᱱᱚᱛᱮ ᱨᱮ ᱪᱤᱠᱮᱱ ᱢᱮᱱᱟᱜᱼᱟ᱾ ᱡᱟᱹᱥᱛᱤ ᱵᱚ ᱵᱟᱠᱷᱮᱲᱟ, ᱱᱚᱝᱠᱟ ᱜᱮ ᱡᱮᱢᱚᱱ ᱫᱤᱱ ᱵᱚ ᱧᱟᱢ ᱢᱟ᱾ ᱦᱳᱭ, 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 ᱦᱳᱭ᱾ ᱞᱮᱠᱤᱱ ᱫᱟᱢ ᱠᱚᱫᱚ ᱟᱞᱚ ᱵᱟᱲᱦᱟᱜ ᱢᱟ ᱡᱤᱞ ᱠᱚᱨᱮᱱᱟᱜ ᱫᱚ, ᱱᱚᱝᱠᱟ ᱜᱮ ᱞᱮᱠᱤᱱ ᱵᱚᱱ ᱧᱟᱢ ᱢᱟ᱾ ᱛᱚ ᱡᱚᱢ ᱦᱩᱭ ᱞᱮᱱᱜᱮ, ᱪᱤᱠᱟᱹᱛᱮ ᱡᱟᱹᱥᱛᱤ ᱜᱮ ᱨᱮᱸᱜᱮᱡ ᱵᱩᱡᱷᱟᱹᱜ ᱠᱟᱱᱟ᱾ ᱩᱱᱟᱹᱜ ᱡᱟᱹᱥᱛᱤ ᱫᱚ ᱵᱟᱝᱟ, ᱞᱮᱠᱤᱱ ᱵᱩᱡᱷᱟᱹᱜ ᱠᱟᱱᱟ᱾ ᱛᱚ ᱦᱮᱡ ᱦᱮᱡ ᱛᱮ ᱟᱹᱰᱤ ᱜᱮ ᱞᱮᱴ ᱮᱱᱟ ᱟᱨ ᱤᱧᱟᱹᱜ ᱵᱮᱴᱨᱤ ᱦᱚᱸ ᱪᱟᱵᱟᱭᱮᱱᱟ᱾ ᱯᱚᱨᱮ ᱛᱮ ᱥᱮ ᱢᱚᱛᱞᱚᱵ ᱱᱩᱱᱟᱹᱜ ᱠᱷᱟᱨᱟᱯ ᱤᱧ ᱵᱩᱡᱷᱟᱹᱣ ᱠᱮᱜᱼᱟ᱾ ᱧᱤᱫᱟᱹ ᱴᱟᱭᱤᱢ ᱜᱤᱧ ᱧᱮᱞᱮᱫ ᱠᱤ ᱠᱷᱟᱨᱟᱯ ᱫᱷᱟᱨᱟᱧ ᱵᱩᱡᱷᱟᱹᱣᱮᱫᱼᱟ, ᱚᱱᱟ ᱠᱷᱟᱹᱛᱤᱨ ᱛᱮ ᱠᱟᱨ ᱨᱮᱦᱚᱸ ᱵᱟᱹᱧ ᱫᱮᱡ ᱞᱮᱱ, ᱩᱞᱴᱤ ᱫᱷᱟᱨᱟ ᱜᱤᱧ ᱵᱩᱡᱷᱟᱹᱣᱮᱫ ᱛᱟᱦᱮᱱᱟ᱾ ᱚᱱᱟ ᱠᱷᱟᱹᱛᱤᱨ ᱛᱮ ᱦᱤᱡᱩᱜ ᱴᱟᱭᱤᱢ ᱫᱚ ᱫᱤᱱᱮᱥ ᱛᱟᱹᱞᱤᱧ ᱟᱹᱞᱤᱧ ᱵᱟᱭᱤᱠ ᱛᱮᱞᱤᱧ ᱦᱮᱡ ᱮᱱᱟ᱾ ᱱᱤᱛᱚᱜ ᱟᱹᱰᱤ ᱜᱮ ᱵᱟᱡᱟᱣ ᱠᱟᱱᱟ, ᱴᱟᱭᱤᱢ ᱯᱮ ᱧᱮᱞ ᱮᱫᱟ? 11:30 ᱵᱟᱡᱟᱜ ᱠᱟᱱᱟ᱾ ᱪᱮᱫ ᱯᱮ ᱞᱟᱹᱭᱟ, ᱦᱟᱞᱚᱛ ᱠᱷᱟᱨᱟᱯ ᱜᱮᱭᱟ, ᱟᱹᱰᱤ ᱡᱟᱹᱥᱛᱤ ᱡᱟᱹᱯᱤᱫ ᱥᱟᱱᱟ ᱠᱟᱱᱟ, ᱡᱟᱹᱯᱤᱫ ᱜᱮᱭᱟ ᱛᱮᱦᱮᱧ ᱫᱚ᱾ ᱴᱷᱤᱠ ᱜᱮᱭᱟ, ᱛᱮᱦᱮᱧᱟᱜ ᱡᱩᱫᱤ ᱵᱷᱤᱰᱤᱭᱳ ᱠᱟᱹᱡ ᱨᱮᱦᱚᱸ ᱯᱮ ᱠᱩᱥᱤᱭᱟᱜᱼᱟ, ᱛᱚ ᱯᱷᱤᱨ ᱞᱟᱭᱤᱠ ᱠᱟᱛᱟᱵᱚᱱ ᱯᱮ, ᱡᱩᱫᱤ ᱵᱟᱯᱮ ᱠᱩᱥᱤᱭᱟᱜᱼᱟ, ᱛᱚᱵᱮ ᱰᱤᱥᱞᱟᱭᱤᱠ ᱠᱟᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱡᱩᱫᱤ ᱱᱚᱣᱟ ᱪᱮᱱᱮᱞ ᱨᱮᱯᱮ ᱱᱟᱣᱟ ᱜᱮ ᱠᱷᱟᱱ, ᱪᱮᱱᱮᱞ ᱥᱟᱵᱥᱠᱨᱟᱭᱤᱵ ᱠᱟᱛᱟᱵᱚᱱ ᱯᱮ ᱵᱷᱟᱭ᱾ ᱟᱹᱰᱤ ᱢᱮᱦᱱᱚᱛ ᱛᱮ ᱵᱷᱤᱰᱤᱭᱳ ᱠᱚᱧ ᱵᱮᱱᱟᱣ ᱵᱟᱲᱟᱭᱮᱫᱟ ᱟᱨ ᱰᱮᱞᱤᱧ ᱵᱮᱱᱟᱣ ᱮᱫᱟ ᱥᱮ, ᱚᱱᱟ ᱠᱷᱟᱹᱛᱤᱨ ᱛᱮ ᱥᱟᱵᱥᱠᱨᱟᱭᱤᱵ ᱠᱟᱛᱟᱵᱚᱱ ᱯᱮ᱾ ᱴᱷᱤᱠ ᱜᱮᱭᱟ, ᱛᱚ ᱯᱷᱤᱨ ᱵᱟᱭ ᱵᱟᱭ, ᱜᱩᱰ ᱱᱟᱭᱤᱴ, ᱥᱟᱹᱜᱩᱱ ᱧᱤᱫᱟᱹ ᱥᱟᱱᱟᱢ ᱠᱚᱜᱮ᱾